ᱡᱚᱦᱟᱨ ᱜᱮ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱱᱚᱜᱼᱚᱭ ᱱᱤᱛ ᱜᱮ ᱜᱟᱹᱰᱤ ᱠᱷᱚᱡ ᱯᱷᱮᱰ ᱦᱩᱭᱱᱟ, ᱟᱨ ᱛᱷᱚᱲᱟ ᱢᱮᱫᱦᱟ ᱠᱚ ᱵᱚᱱ ᱧᱮᱞ ᱫᱟᱲᱮᱭᱟᱜ ᱠᱟᱱᱟ, ᱫᱷᱩᱸᱫᱽᱞᱟᱹ ᱫᱷᱩᱸᱫᱽᱞᱟᱹ ᱢᱮᱱᱟᱜᱼᱟ᱾ ᱯᱩᱨᱟᱹ ᱧᱤᱫᱟᱹ ᱥᱟᱯᱷᱟᱨ ᱦᱩᱭ ᱞᱮᱱᱟ᱾ ᱛᱚ ᱱᱚᱜᱼᱚᱭ ᱜᱳᱢᱤᱭᱳ ᱵᱚᱱ ᱯᱷᱮᱰ ᱮᱱᱟ, ᱟᱨ ᱱᱚᱛᱮᱱᱟᱜ ᱥᱴᱮᱥᱚᱱ ᱫᱚ ᱱᱚᱜᱼᱚ ᱱᱚᱝᱠᱟ ᱢᱮᱱᱟᱜᱼᱟ, ᱧᱮᱞ ᱫᱟᱲᱮᱭᱟᱜ ᱵᱚᱱ ᱯᱩᱨᱟᱹ ᱪᱟᱠᱟᱪᱟᱠ᱾ ᱟᱨ ᱱᱤᱛ ᱧᱚᱜ ᱜᱮ ᱯᱷᱮᱰ ᱮᱱᱟ ᱟᱨ ᱪᱟᱞᱟᱣ ᱮᱱᱟ᱾ ᱟᱨ ᱱᱚᱜᱼᱚᱭ ᱜᱟᱹᱰᱤ ᱠᱚ ᱛᱚ ᱯᱩᱨᱟᱹ ᱛᱤᱸᱜᱩ ᱟᱠᱟᱱᱟ, ᱱᱚᱜᱼᱚᱭ ᱴᱮᱢᱯᱩ ᱜᱟᱹᱰᱤ ᱯᱩᱨᱟᱹ ᱠᱚ ᱦᱚᱦᱚ ᱵᱟᱲᱟᱭᱮᱫᱟ, "ᱞᱟᱞᱯᱩᱱᱤᱭᱟᱹ", ᱚᱱᱠᱟ ᱠᱚ ᱦᱚᱦᱚᱭᱮᱫᱟ᱾ ᱴᱷᱤᱠ ᱢᱚᱡᱟ ᱟᱹᱭᱠᱟᱹᱜ ᱠᱟᱱᱟ᱾ ᱟᱨ ᱤᱧ ᱫᱚᱧ ᱯᱩᱨᱟᱹᱧ ᱡᱟᱹᱯᱤᱫ ᱠᱮᱫᱟ ᱱᱤᱛ ᱢᱟᱪᱷᱟ ᱜᱮ, ᱚᱱᱟ ᱤᱭᱠᱟᱹᱛᱮ ᱛᱷᱚᱲᱟ ᱢᱚᱡᱽ ᱧᱚᱜ ᱤᱧ ᱟᱹᱭᱠᱟᱹᱣ ᱠᱮᱫᱟ, ᱠᱷᱟᱡ ᱮᱱᱟᱱ ᱫᱚ ᱵᱷᱤᱸᱫᱟᱹᱲ ᱵᱷᱤᱸᱫᱟᱹᱲ ᱜᱮᱧ ᱟᱹᱭᱠᱟᱹᱣ ᱛᱟᱦᱮᱱᱟ ᱫᱩᱫᱩᱲᱩᱢ ᱛᱮ᱾ ᱪᱮᱫ ᱵᱟᱢ ᱢᱮᱱ᱾ ᱛᱚ ᱱᱚᱝᱠᱟ ᱧᱮᱞ ᱛᱟᱵᱚᱱ ᱯᱮ, ᱜᱳᱢᱤᱭᱳ ᱨᱮ ᱥᱴᱮᱥᱚᱱ ᱫᱚ ᱱᱚᱜᱼᱚ ᱱᱚᱝᱠᱟ ᱢᱮᱱᱟᱜᱼᱟ, ᱡᱟᱦᱟᱸ ᱫᱚ ᱯᱞᱟᱴᱯᱷᱚᱨᱢ ᱫᱚ ᱢᱮᱱᱟᱜᱼᱟ, ᱯᱮᱭᱟ ᱯᱩᱱᱭᱟᱹ ᱜᱟᱱ ᱢᱮᱱᱟᱜᱼᱟ᱾ ᱟᱨ ᱱᱤᱭᱟᱹ ᱫᱚ 1 ᱨᱮᱞᱮ ᱯᱷᱮᱰ ᱠᱟᱱᱟ᱾ ᱛᱚ ᱜᱟᱛᱮ ᱠᱚ, ᱯᱷᱟᱭᱱᱟᱞᱤ ᱪᱚᱴ ᱨᱮ ᱫᱮᱡ ᱦᱩᱭ ᱠᱟᱱᱟ, ᱴᱮᱢᱯᱩ ᱪᱚᱴ ᱨᱮ᱾ ᱟᱨ ᱱᱚᱜᱼᱚᱭ ᱪᱟᱞᱟᱜ ᱢᱚᱸᱰᱟ ᱮᱦᱚᱵ, ᱢᱟᱱᱮ ᱢᱚᱸᱰᱟᱜ ᱠᱟᱱᱟᱞᱮ᱾ ᱛᱚ ᱟᱭᱢᱟ ᱦᱚᱲ ᱞᱮ ᱫᱮᱡ ᱠᱟᱱᱟ᱾ ᱳᱭ ᱢᱤᱫᱴᱮᱱ ᱢᱮᱱᱟᱭᱟ, ᱳᱭ ᱚᱸᱰᱮ ᱢᱤᱫᱴᱮᱱ ᱢᱮᱱᱟᱭᱟ, ᱟᱨ ᱤᱧ ᱫᱚ ᱚᱱᱛᱮ ᱨᱮ ᱢᱤᱱᱟᱹᱧᱟ, ᱚᱱᱛᱮ ᱨᱮ᱾ ᱞᱟᱸᱜᱟᱭᱮᱱᱟ ᱜᱟᱹᱰᱤ, ᱵᱟᱝ ᱪᱟᱞᱟᱜ ᱠᱟᱱᱟ᱾ ᱜᱟᱹᱰᱤ ᱢᱟᱨᱟᱣ ᱠᱟᱱᱟ ᱱᱤᱛᱚᱜ, ᱜᱟᱹᱰᱤ ᱴᱨᱮ ᱴᱮᱯᱮ, ᱜᱟᱹᱰᱤ ᱛᱟᱭᱚᱢ ᱥᱮᱫ᱾ ᱪᱟᱞᱟᱜ ᱠᱟᱱᱟ ᱦᱳ᱾ ᱞᱩᱜᱩ ᱵᱩᱨᱩ ᱴᱨᱮ ᱨᱮᱱᱟᱜ ᱴᱮᱯᱮ᱾ ᱱᱚᱣᱟ ᱵᱩᱨᱩ ᱨᱮ ᱵᱟᱭ ᱪᱟᱞᱟᱜ ᱠᱟᱱᱟ᱾ ᱩᱱᱠᱩ ᱴᱨᱮ ᱴᱮᱯᱮ ᱠᱚ ᱞᱟᱜᱟᱭᱮᱱᱟ ᱱᱩᱠᱩ ᱫᱚ᱾ ᱦᱮᱸ, ᱜᱤᱭᱟᱨ ᱠᱚ ᱜᱤᱭᱟᱨ ᱪᱮᱧᱡᱽ᱾ ᱜᱤᱭᱟᱨ ᱪᱮᱧᱡᱚᱜ ᱦᱟᱱᱟ ᱦᱚᱸ ᱞᱟᱜᱟᱣ ᱠᱟᱱᱟ᱾ ᱦᱟᱱᱮ ᱦᱟᱱᱟᱴᱟᱜ ᱦᱚᱸ ᱞᱟᱸᱜᱟᱣ ᱮᱱᱟ, ᱡᱚᱦᱟᱨ ᱵᱟᱞᱟ ᱦᱚᱸ ᱱᱚᱣᱟ᱾ ᱡᱚᱦᱟᱨ ᱵᱟᱞᱟ᱾ ᱱᱚᱣᱟ ᱡᱚᱦᱟᱨ ᱵᱟᱞᱟ ᱜᱟᱹᱰᱤ ᱦᱚᱸ ᱞᱟᱸᱜᱟᱣ ᱠᱟᱱᱟ᱾ ᱡᱚᱦᱟᱨ ᱮᱫ ᱵᱚᱱᱟᱭ, ᱡᱚᱦᱟᱨ᱾ ᱮᱢᱚᱱ ᱢᱟᱨᱟᱝ ᱵᱟ᱾ ᱮᱢᱚᱱ ᱢᱟᱨᱟᱝ ᱵᱟ᱾ ᱮᱱᱴᱨᱤ ᱜᱮᱴ ᱦᱟᱱᱮ, ᱟᱨ ᱱᱚᱸᱰᱮ ᱠᱟᱱ ᱜᱮᱭᱟ ᱥᱤᱛᱟᱹ ᱱᱟᱞᱟ᱾ ᱥᱣᱟᱜᱚᱛ ᱨᱮᱜᱮ᱾ ᱥᱤᱛᱟᱹ ᱱᱟᱞᱟ ᱫᱚ? ᱦᱟᱱᱟ ᱥᱤᱛᱟᱹ ᱱᱟᱞᱟ, ᱦᱟᱱᱮ᱾ ᱥᱤᱛᱟᱹ ᱱᱟᱞᱟ᱾ ᱦᱳᱭ, ᱥᱤᱛᱟᱹ ᱱᱟᱞᱟ᱾ ᱱᱚᱜᱼᱚᱭ ᱱᱚᱰᱮ ᱫᱟᱜ ᱡᱟᱦᱟᱸ ᱟᱹᱛᱩᱜ ᱠᱟᱱᱟ, ᱚᱸᱰᱮ ᱦᱚᱲ ᱠᱚ ᱧᱮᱞᱮᱫ ᱠᱚ ᱩᱢᱩᱜ ᱠᱟᱱᱟ ᱠᱚ᱾ ᱛᱚ ᱱᱚᱰᱮ ᱜᱮ ᱱᱤᱛᱚᱜ ᱟᱞᱮ ᱞᱮ ᱯᱷᱮᱰᱚᱜᱼᱟ, ᱟᱬᱜᱚᱱᱟᱞᱮ ᱱᱚᱰᱮ ᱠᱷᱚᱡ᱾ ᱟᱨ ᱤᱥᱠᱮ ᱵᱟᱫ ᱜᱟᱛᱮ ᱠᱚ, ᱤᱥᱠᱮ ᱵᱟᱫ ᱱᱚᱣᱟ ᱮᱰᱵᱷᱮᱧᱪᱟᱨ ᱵᱚᱱ ᱧᱮᱞᱟ, ᱞᱟᱦᱟ ᱥᱮᱫ ᱵᱚᱱ ᱧᱮᱞᱟ᱾ ᱩᱢᱩᱜ ᱟᱵᱚᱱ, ᱥᱟᱱᱟᱢ ᱵᱚᱱ ᱧᱮᱞ ᱧᱟᱢᱟ ᱛᱮᱦᱮᱧᱟᱜ ᱵᱞᱚᱜ ᱨᱮ᱾ ᱡᱤᱱᱫᱟᱵᱟᱫ᱾ ᱛᱚ ᱡᱚᱦᱟᱨ ᱜᱮ ᱡᱚᱛᱚ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱦᱮᱡ ᱥᱮᱴᱮᱨ ᱦᱩᱭ ᱠᱟᱱᱟ ᱡᱟᱦᱟᱸ ᱫᱚ ᱞᱩᱜᱩ ᱟᱭᱳ ᱟᱨ ᱞᱩᱜᱩ ᱵᱟᱵᱟ ᱴᱷᱮᱡ, ᱡᱟᱦᱟᱸ ᱫᱚ ᱵᱟᱲᱟᱭ ᱜᱮᱭᱟᱵᱚᱱ ᱞᱟᱞᱯᱟᱹᱱᱤᱭᱟᱹ ᱞᱩᱜᱩ ᱵᱩᱨᱩ᱾ ᱛᱚ ᱚᱸᱰᱮ ᱜᱮᱵᱚᱱ ᱥᱮᱴᱮᱨ ᱠᱟᱱᱟ ᱮᱱᱟᱱ ᱨᱮᱜᱮ᱾ ᱟᱨ ᱛᱮᱦᱮᱧ ᱫᱚ ᱦᱚᱞᱟ ᱨᱮᱵᱚᱱ ᱩᱰᱩᱝ ᱠᱟᱱᱟ, ᱩᱰᱩᱝ ᱫᱚ ᱚᱱᱠᱟ 10-11 ᱵᱟᱡᱮ ᱡᱚᱠᱷᱟᱡ, ᱟᱫᱚ ᱴᱨᱮᱱ ᱛᱮᱵᱚᱱ ᱦᱮᱡ ᱠᱟᱱᱟ᱾ ᱛᱚ ᱱᱚᱸᱰᱮ ᱵᱚᱱ ᱦᱮᱡ ᱛᱤᱭᱳᱜ ᱠᱮᱫᱟ ᱡᱟᱦᱟᱸ ᱫᱚ ᱜᱳᱢᱤᱭᱳ ᱚᱱᱠᱟ 8 ᱵᱟᱡᱮ ᱜᱟᱱᱛᱮ᱾ ᱟᱨ ᱱᱚᱜᱼᱚᱭ ᱴᱮᱢᱯᱩ ᱠᱚᱛᱮ ᱵᱚᱱ ᱦᱮᱡ ᱥᱮᱴᱮᱨ ᱮᱱᱟ᱾ ᱟᱨ ᱯᱷᱟᱭᱱᱟᱞ ᱵᱚᱱ ᱛᱤᱭᱳᱜ ᱠᱮᱫᱟ᱾ ᱟᱨ ᱡᱟᱦᱟᱸ ᱵᱚᱱ ᱧᱮᱞᱮᱫ ᱠᱟᱱ ᱥᱤᱛᱟᱹ ᱱᱟᱞᱟ, ᱱᱤᱭᱟᱹ ᱫᱚ ᱡᱷᱟᱨᱱᱟ, ᱱᱚᱸᱰᱮ ᱠᱚ ᱩᱢᱩᱜᱼᱟ᱾ ᱟᱨ ᱱᱚᱝᱠᱟ ᱫᱚ ᱚᱱᱠᱟ ᱛᱮᱠᱚ ᱢᱚᱡᱽ ᱛᱮᱠᱚ ᱚᱞ ᱠᱟᱫᱟ, ᱡᱟᱦᱟᱸ ᱫᱚ ᱚᱞ ᱪᱤᱠᱤ ᱛᱮᱦᱚᱸ ᱠᱚ ᱚᱞ ᱠᱟᱫᱟ ᱟᱨ ᱦᱤᱱᱫᱤ ᱛᱮᱦᱚᱸ ᱠᱚ ᱚᱞ ᱠᱟᱫᱟ᱾ ᱱᱚᱸᱰᱮ ᱧᱮᱞ ᱫᱟᱲᱮᱭᱟᱜ ᱵᱚᱱ ᱡᱚᱦᱟᱨ, ᱟᱨ ᱚᱱᱮ ᱚᱱᱟ ᱠᱚᱨᱮ ᱠᱚ ᱚᱞ ᱵᱟᱲᱟ ᱠᱟᱫᱟ, ᱧᱮᱞ ᱫᱟᱲᱮᱭᱟᱜ ᱵᱚᱱ᱾ ᱛᱚ ᱜᱟᱛᱮ ᱠᱚ, ᱱᱚᱜᱼᱚ ᱱᱚᱝᱠᱟ ᱧᱮᱞ ᱛᱟᱵᱚᱱ ᱯᱮ ᱪᱮᱫ ᱞᱮᱠᱟ ᱦᱚᱲ ᱠᱚ ᱦᱮᱡ ᱠᱟᱱᱟ᱾ ᱟᱨ ᱛᱮᱦᱮᱧ ᱫᱚ ᱯᱷᱟᱥᱴ ᱫᱤᱱ ᱠᱟᱱᱟ, ᱛᱚ ᱚᱱᱟ ᱤᱭᱠᱟᱹᱛᱮ ᱩᱱᱟᱹᱜ ᱡᱟᱹᱥᱛᱤ ᱫᱚ ᱦᱚᱲ ᱫᱚ ᱵᱟᱠᱚ ᱦᱮᱡ ᱠᱟᱱᱟ᱾ ᱟᱫᱚ ᱮᱱᱦᱚᱸ ᱯᱷᱤᱨ ᱵᱷᱤ ᱟᱹᱰᱤ ᱢᱚᱡᱽ ᱜᱮ ᱟᱹᱭᱠᱟᱹᱜ ᱠᱟᱱᱟ᱾ ᱟᱨ ᱵᱟᱹᱭ ᱵᱟᱹᱭ ᱛᱮ ᱦᱟᱸᱜ ᱦᱚᱲ ᱠᱚ ᱦᱤᱡᱩᱜ ᱡᱟᱹᱥᱛᱤ ᱦᱟᱸᱜ᱾ ᱛᱚ ᱱᱚᱜᱼᱚ ᱱᱚᱝᱠᱟ ᱠᱚ ᱱᱟᱡᱟᱨᱟ ᱢᱮᱱᱟᱜᱼᱟ᱾ ᱟᱨ ᱱᱚᱜᱼᱚ ᱱᱚᱝᱠᱟ ᱫᱚᱠᱚ ᱚᱞ ᱵᱟᱲᱟ ᱠᱟᱫᱟ ᱫᱷᱤᱨᱤ ᱠᱚ, ᱠᱟᱯᱟᱴ, ᱪᱷᱟᱴᱠᱟ ᱫᱩᱣᱟᱹᱨ ᱟᱨ ᱥᱤᱛᱟᱹ ᱱᱟᱞᱟ᱾ ᱟᱨ ᱱᱤᱭᱟᱹ ᱱᱚᱜᱼᱚ ᱱᱤᱭᱟᱹ ᱠᱚ ᱢᱮᱛᱟᱜ ᱠᱟᱱᱟ ᱥᱤᱛᱟᱹ ᱱᱟᱞᱟ ᱫᱚ, ᱡᱟᱦᱟᱸ ᱫᱚ ᱧᱮᱞ ᱫᱟᱲᱮᱭᱟᱜ ᱵᱚᱱ ᱱᱚᱝᱠᱟ ᱡᱟᱨ ᱡᱷᱟᱨᱟᱣ ᱠᱟᱛᱮ ᱫᱟᱜ ᱡᱚᱨᱚᱜ ᱠᱟᱱᱟ᱾ ᱟᱨ ᱱᱚᱜᱼᱚ ᱱᱚᱸᱰᱮ ᱫᱷᱤᱨᱤ ᱠᱟᱯᱟᱴ, ᱡᱟᱦᱟᱸ ᱫᱚ ᱱᱚᱜᱼᱚ ᱱᱚᱸᱰᱮ ᱜᱮ ᱵᱚᱸᱜᱟ ᱵᱩᱨᱩ ᱦᱚᱸ ᱢᱤᱫ ᱥᱮᱫ ᱫᱚ ᱜᱟᱱᱚᱜ ᱜᱮᱭᱟ᱾ ᱟᱨ ᱱᱚᱜᱼᱚ ᱱᱚᱝᱠᱟ ᱦᱚᱲ ᱠᱚ ᱦᱮᱡ ᱵᱟᱲᱟᱣ ᱠᱟᱱᱟ᱾ ᱟᱨ ᱱᱚᱛᱮᱱᱟᱜ ᱛᱟᱭᱚᱢ ᱥᱮᱫ ᱫᱚ ᱱᱚᱜᱼᱚ ᱱᱚᱝᱠᱟ ᱯᱩᱨᱟᱹ ᱚᱸᱰᱮ ᱢᱮᱱᱟᱜᱼᱟ, ᱡᱟᱦᱟᱸ ᱫᱚ ᱚᱸᱰᱮ ᱠᱚ ᱚᱞ ᱠᱟᱫᱟ ᱫᱷᱤᱨᱤ ᱜᱚᱲ ᱠᱟᱯᱟᱴ ᱠᱟᱱᱟ, ᱱᱚᱜᱼᱚᱭ ᱦᱤᱱᱫᱤ ᱛᱮᱠᱚ ᱚᱞ ᱠᱟᱫᱟ᱾ ᱟᱨ ᱱᱚᱜᱼᱚ ᱱᱚᱝᱠᱟ ᱢᱮᱱᱟᱜᱼᱟ᱾ ᱱᱤᱭᱟᱹ ᱫᱚ ᱟᱵᱚᱣᱟᱜ ᱦᱚᱲᱟᱜ ᱠᱟᱱ ᱛᱟᱵᱚᱱᱟ᱾ ᱟᱨ ᱱᱚᱜᱼᱚ ᱱᱚᱛᱮ ᱫᱚ ᱫᱤᱠᱩᱣᱟᱜ ᱫᱚ ᱧᱮᱞ ᱫᱟᱲᱮᱭᱟᱜᱼᱟ, ᱦᱤᱱᱫᱩ ᱵᱟᱞᱟ ᱠᱟᱱ ᱛᱟᱠᱚᱣᱟ᱾ ᱱᱚᱜᱼᱚ ᱱᱚᱛᱮ ᱫᱚ ᱚᱱᱟ ᱫᱤᱠᱩ ᱠᱚ ᱦᱟᱛ ᱞᱮᱫ ᱛᱟᱵᱚᱱᱟ᱾ ᱛᱚ ᱱᱚᱜᱼᱚ ᱱᱚᱝᱠᱟ ᱠᱚ ᱚᱞ ᱠᱟᱫᱟ᱾ ᱛᱚ ᱱᱚᱸᱰᱮ ᱠᱚ ᱚᱞ ᱠᱟᱫᱟ, ᱧᱮᱞ ᱫᱟᱲᱮᱭᱟᱜᱼᱟ, ᱢᱟᱨᱟᱝ ᱵᱩᱨᱩ ᱦᱤᱨᱞᱟᱹ ᱡᱚᱦᱟᱨ ᱟᱭᱳ, ᱡᱚᱭ ᱡᱤᱱ ᱞᱩᱜᱩ ᱵᱟᱵᱟ ᱟᱨ ᱞᱩᱜᱩ ᱵᱟᱵᱟ ᱞᱩᱜᱩ ᱟᱭᱳ, ᱪᱷᱟᱴᱠᱟ ᱫᱩᱣᱟᱹᱨ ᱫᱷᱤᱨᱤ ᱜᱚᱲ᱾ ᱟᱨ ᱱᱤᱭᱟᱹ ᱫᱚ ᱠᱟᱯᱟᱴ ᱠᱟᱱᱟ᱾ ᱛᱚ ᱱᱚᱸᱰᱮ ᱦᱚᱸ ᱯᱩᱡᱟᱹ ᱥᱩᱨᱟᱹ ᱫᱟᱲᱮᱭᱟᱜ ᱟᱢ᱾ ᱟᱨ ᱥᱟᱶᱛᱮ ᱱᱚᱜᱼᱚ ᱱᱚᱝᱠᱟ ᱫᱟᱜ ᱠᱚ, ᱡᱚᱨᱚ ᱫᱟᱜ ᱠᱚ ᱚᱱᱠᱟ ᱠᱚ ᱟᱛᱟᱝ ᱮᱫᱟ᱾ ᱟᱨ ᱱᱤᱭᱟᱹ ᱜᱮ ᱚᱲᱟᱜ ᱠᱚ ᱤᱫᱤᱭᱟ, ᱡᱟᱦᱟᱸ ᱫᱚ ᱟᱹᱰᱤ ᱥᱩᱫᱷᱩᱜᱼᱟ, ᱥᱮ ᱠᱷᱟᱹᱨᱟᱹᱭ ᱠᱚᱨᱮ ᱦᱚᱸ ᱚᱱᱠᱟᱢ ᱫᱟᱜ ᱠᱚᱢ ᱪᱩᱴᱨᱩᱭᱟ ᱠᱷᱟᱱ ᱵᱚᱞᱮ ᱢᱚᱡᱽ ᱜᱮ ᱫᱷᱚᱱ ᱫᱚᱞᱚᱛ ᱦᱩᱭᱩᱜ ᱛᱟᱢᱟ᱾ ᱛᱚ ᱚᱱᱠᱟ ᱫᱷᱚᱨᱚᱢ ᱨᱮᱭᱟᱜ ᱫᱟᱜ ᱠᱚᱫᱚ ᱤᱫᱤ ᱫᱚᱨᱠᱟᱨ ᱠᱟᱱ ᱜᱮᱭᱟ᱾ ᱟᱨ ᱜᱷᱟᱥ ᱫᱚ ᱱᱚᱸᱰᱮ ᱟᱹᱰᱤ ᱢᱚᱡᱽ ᱧᱮᱞᱚᱜ ᱠᱟᱱᱟ, ᱧᱮᱞ ᱫᱟᱲᱮᱭᱟᱜ ᱵᱚᱱ᱾ ᱟᱨ ᱱᱚᱜᱼᱚ ᱱᱚᱝᱠᱟ ᱢᱮᱱᱟᱜ ᱠᱚᱣᱟ᱾ ᱟᱨ ᱱᱤᱛᱚᱜ ᱫᱚ ᱦᱚᱲ ᱦᱚᱸᱠᱚ ᱦᱤᱡᱩᱜ ᱠᱟᱱᱟ ᱦᱟᱸᱜ ᱵᱟᱹᱭ ᱵᱟᱹᱭ ᱛᱮ, ᱮᱠᱫᱚᱢ ᱱᱚᱸᱰᱮ ᱯᱩᱨᱟᱹ ᱱᱚᱝᱠᱟ ᱵᱷᱤᱲᱚᱜᱼᱟ ᱵᱟᱝ, ᱯᱩᱨᱟᱹ ᱠᱟᱡᱟᱠ᱾ ᱟᱨ ᱮᱠᱫᱚᱢ ᱦᱚᱲ ᱦᱚᱸ ᱮᱠᱫᱚᱢ ᱵᱟᱠᱚ ᱥᱟᱦᱟᱵᱚᱜᱼᱟ᱾ ᱟᱨ ᱡᱮᱭᱥᱮ ᱱᱚᱜᱼᱚ ᱱᱚᱝᱠᱟ ᱦᱚᱲ ᱠᱚ ᱦᱮᱡ ᱵᱟᱲᱟᱣ ᱠᱟᱱᱟ ᱱᱚᱜᱼᱚ ᱱᱚᱝᱠᱟ, ᱟᱨ ᱟᱹᱰᱤ ᱡᱳᱨ ᱠᱚ ᱰᱟᱹᱵᱽᱨᱟᱹᱣ ᱵᱟᱲᱟᱭᱮᱱᱟ᱾ ᱟᱨ ᱰᱟᱹᱵᱽᱨᱟᱹ ᱠᱟᱛᱮ ᱱᱤᱛᱚᱜ ᱫᱚ ᱩᱥᱟᱹᱨᱟ ᱠᱚ ᱥᱟᱯᱲᱟᱜ ᱠᱟᱱᱟ ᱟᱨ ᱪᱚᱴ ᱠᱚ ᱨᱟᱠᱟᱵᱚᱜᱼᱟ, ᱡᱟᱦᱟᱸ ᱫᱚ 13-14 ᱠᱤᱞᱳᱢᱤᱴᱟᱨ ᱜᱟᱱ ᱞᱟᱜᱽᱵᱷᱟᱜᱽ ᱦᱩᱭᱩᱜᱼᱟ ᱱᱚᱸᱰᱮ ᱠᱷᱚᱡ ᱦᱟᱸᱰᱮ ᱡᱟᱦᱟᱸ ᱢᱮᱱ ᱫᱩᱣᱟᱹᱨ ᱠᱟᱱᱟ, ᱡᱟᱦᱟᱸ ᱫᱚ ᱞᱩᱜᱩ ᱵᱟᱵᱟ ᱞᱩᱜᱩ ᱟᱭᱳᱣᱟᱜ ᱪᱷᱟᱴᱠᱟ ᱫᱩᱣᱟᱹᱨ, ᱛᱚ ᱚᱸᱰᱮ 13-14 ᱠᱤᱞᱳᱢᱤᱴᱟᱨ ᱞᱟᱜᱽᱵᱷᱟᱜᱽ ᱦᱩᱭᱩᱜᱼᱟ᱾ ᱛᱚ ᱮᱭᱥᱮ ᱛᱟᱲᱟᱢ ᱛᱮᱫᱚ ᱚᱱᱠᱟ 4-5 ᱜᱷᱚᱱᱴᱟ ᱞᱟᱜᱟᱜᱼᱟ᱾ ᱟᱫᱚ ᱧᱤᱫᱟᱹᱢ ᱪᱟᱞᱟᱜ ᱠᱷᱟᱡ ᱫᱚ ᱩᱥᱟᱹᱨᱟ ᱫᱚ ᱵᱟᱢ ᱵᱩᱡᱟ, ᱢᱟᱱᱮ ᱡᱟᱹᱥᱛᱤ ᱞᱟᱸᱜᱟ ᱵᱟᱢ ᱵᱩᱡᱟ᱾ ᱟᱨ ᱫᱤᱱᱮᱢ ᱪᱟᱞᱟᱜ ᱠᱷᱟᱡ ᱫᱚᱢ ᱢᱮᱱ ᱜᱮᱭᱟ ᱛᱤᱱᱟᱹᱜ ᱡᱷᱟᱹᱞ, ᱛᱤᱱᱟᱹᱜ ᱡᱷᱟᱹᱞ᱾ ᱛᱚ ᱚᱱᱠᱟ ᱢᱮᱱᱟᱜ ᱛᱟᱵᱚᱱᱟ᱾ ᱛᱚ ᱛᱮᱦᱮᱧᱟᱜ ᱟᱯᱰᱮᱴ ᱯᱩᱨᱟᱹ ᱦᱟᱸᱜ ᱱᱚᱜᱼᱚ ᱱᱚᱝᱠᱟ ᱢᱮᱱᱟᱜᱼᱟ᱾ ᱟᱨ ᱦᱟᱸᱜ ᱪᱮᱫ ᱞᱮᱠᱟ ᱦᱚᱲ ᱠᱚ ᱦᱤᱡᱩᱜ ᱠᱟᱱᱟ ᱵᱟᱠᱚ ᱦᱤᱡᱩᱜ ᱠᱟᱱᱟ ᱦᱟᱸᱜ ᱯᱩᱨᱟᱹ ᱟᱯᱰᱮᱴ ᱱᱤᱭᱟᱹ ᱨᱤᱧ ᱵᱟᱲᱟᱭ ᱦᱚᱪᱚ ᱵᱚᱱᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ ᱟᱨ ᱪᱮᱱᱮᱞ ᱯᱮ ᱱᱟᱣᱟ ᱠᱷᱟᱱ ᱥᱟᱵᱥᱠᱨᱟᱭᱤᱵ ᱠᱟᱛᱟᱵᱚᱱ ᱯᱮ ᱦᱟᱸᱜ᱾ ᱛᱚ ᱛᱚᱵᱮ ᱛᱮᱦᱮᱧᱟᱜ ᱵᱷᱤᱰᱤᱭᱳ ᱫᱚ ᱱᱤᱱᱟᱹᱜ ᱢᱟᱨᱟᱝ ᱜᱮ ᱛᱟᱦᱮᱸ ᱠᱟᱱᱟ᱾ ᱢᱟ ᱛᱚᱵᱮ ᱟᱯᱰᱮᱴ ᱦᱟᱸᱜ ᱦᱤᱡᱩᱜ ᱛᱟᱵᱚᱱᱟ ᱟᱹᱰᱤ ᱞᱚᱜᱚᱱ ᱜᱮ᱾